ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱟᱦᱟᱨᱮ ᱛᱟᱨᱮ ᱱᱟᱱᱟ ᱨᱮ ᱛᱟᱨᱱᱟ, ᱛᱟᱦᱟᱨᱮ ᱛᱟᱨᱮ ᱱᱟᱱᱟ ᱡᱮ ᱦᱚ, ᱛᱟᱦᱟᱨᱮ ᱛᱟᱨᱮ ᱱᱟᱱᱟ ᱡᱮ ᱦᱚ᱾ ᱠᱩᱦᱩ ᱠᱩᱭᱞᱤ ᱱᱟᱢ ᱫᱚ ᱩᱠᱩ ᱫᱟᱱᱟᱝ ᱨᱮ, ᱢᱚᱱᱮ ᱵᱤᱰᱟᱹᱣ ᱠᱩᱭᱞᱤ ᱪᱟ ᱮᱢ ᱠᱩᱦᱩ, ᱢᱚᱱᱮ ᱵᱤᱰᱟᱹᱣ ᱠᱩᱭᱞᱤ ᱪᱟ ᱮᱢ ᱠᱩᱦᱩ᱾ ᱵᱟᱝ ᱠᱟᱱᱟᱧ ᱠᱩᱭᱞᱤ ᱦᱤᱸᱥᱟᱹᱞᱤᱭᱟᱹ ᱠᱟᱹᱦᱩ, ᱚᱲᱟᱜ ᱫᱩᱣᱟᱹᱨ ᱠᱩᱭᱞᱤ ᱧᱟᱞᱟᱭᱟᱢᱟ, ᱚᱲᱟᱜ ᱫᱩᱣᱟᱹᱨ ᱠᱩᱭᱞᱤ ᱧᱟᱞᱟᱭᱟᱢᱟ᱾ ᱛᱟᱦᱟᱸ ᱨᱮ ᱛᱟᱨᱮ ᱱᱟᱱᱟ ᱨᱮ ᱛᱟᱨᱱᱟ, ᱛᱟᱨᱮ ᱛᱟᱨᱮ ᱱᱟᱱᱟ ᱡᱮ ᱦᱳ, ᱛᱟᱨᱮ ᱛᱟᱨᱮ ᱱᱟᱱᱟ ᱡᱮ ᱦᱳ᱾ ᱠᱩᱦᱩ ᱠᱩᱭᱞᱤ ᱱᱟᱢ ᱫᱚ ᱩᱠᱩ ᱫᱟᱱᱟᱝ ᱨᱮ, ᱢᱚᱱᱮ ᱵᱤᱨᱟᱹ ᱠᱩᱭᱞᱤ ᱪᱟ ᱮᱢ ᱠᱩᱦᱩ, ᱢᱚᱱᱮ ᱵᱤᱨᱟᱹ ᱠᱩᱭᱞᱤ ᱪᱟ ᱮᱢ ᱠᱩᱦᱩ᱾ ᱵᱟᱝ ᱠᱟᱱᱟᱧ ᱠᱩᱭᱞᱤ ᱦᱤᱥᱟᱹᱞᱤᱭᱟᱹ ᱠᱟᱹᱦᱩ, ᱚᱲᱟᱜ ᱫᱩᱣᱟᱹᱨ ᱠᱩᱭᱞᱤ ᱟᱞᱟᱭᱟᱢᱟ, ᱚᱲᱟᱜ ᱫᱩᱣᱟᱹᱨ ᱠᱩᱭᱞᱤ ᱟᱞᱟᱭᱟᱢᱟ᱾ ᱛᱟᱨᱮ ᱛᱟᱨᱮ ᱱᱟᱱᱟ ᱨᱮ ᱛᱟᱨᱱᱟ, ᱛᱟᱨᱮ ᱛᱟᱨᱮ ᱱᱟᱱᱟ ᱡᱮ ᱦᱳ, ᱛᱟᱨᱮ ᱛᱟᱨᱮ ᱱᱟᱱᱟ ᱡᱮ ᱦᱳ᱾ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱯᱚᱥᱪᱤᱢ ᱵᱚᱝᱜᱚ ᱟᱨ ᱡᱚᱯᱚᱲ ᱩᱛᱛᱚᱨ ᱩᱲᱤᱥᱥᱟ ᱪᱮᱛᱟᱱ ᱛᱮ ᱢᱤᱫᱴᱟᱝ ᱩᱱᱟᱹᱣ ᱥᱤᱨᱡᱟᱹᱣ ᱟᱠᱟᱱᱟ᱾ ᱚᱱᱟ ᱚᱨᱥᱚᱝ ᱛᱮ ᱛᱮᱦᱮᱧᱚᱜ ᱠᱷᱚᱱ ᱢᱮᱭᱟᱝ ᱫᱷᱟᱹᱵᱤᱡ ᱛᱮ ᱜᱟᱣᱱᱮ ᱡᱟᱯᱟᱜ ᱯᱚᱥᱪᱤᱢ ᱵᱟᱝᱞᱟ ᱪᱮᱛᱟᱱ ᱛᱮ ᱫᱚᱠᱠᱷᱤᱱ ᱯᱩᱨᱩᱵ ᱢᱳᱣᱥᱩᱢᱤ ᱦᱚᱭ ᱥᱮ ᱵᱟᱭᱩ ᱚᱴᱟᱝ ᱥᱮᱱ ᱫᱟᱲᱮᱭᱟᱜᱼᱟ᱾ ᱦᱚᱭ ᱦᱤᱸᱥᱤᱫ ᱫᱚᱯᱛᱚᱨ ᱨᱮᱭᱟᱜ ᱯᱩᱨᱩᱵ ᱱᱟᱠᱷᱟ ᱢᱚᱦᱟ ᱱᱤᱨᱫᱮᱥᱚᱠ ᱮ ᱥᱚᱫᱚᱨ ᱟᱠᱟᱫᱟ᱾ ᱛᱮᱦᱮᱧ ᱦᱚᱸ ᱠᱳᱞᱠᱟᱛᱟ, ᱩᱛᱛᱚᱨ ᱟᱨ ᱫᱚᱠᱷᱤᱱ 24 ᱯᱚᱨᱜᱚᱱᱟ, ᱦᱟᱣᱲᱟ, ᱡᱷᱟᱲᱜᱨᱟᱢ, ᱯᱩᱨᱩᱵ ᱟᱨ ᱯᱚᱪᱷᱤᱢ ᱢᱮᱫᱤᱱᱯᱩᱨ ᱡᱮᱞᱟ ᱨᱮ ᱡᱳᱨ ᱥᱮᱨᱢᱟ ᱡᱟᱹᱲᱤ ᱦᱩᱭ ᱫᱟᱲᱮᱭᱟᱜᱼᱟ᱾ ᱜᱟᱯᱟ ᱦᱚᱸ ᱦᱩᱭ ᱫᱟᱲᱮᱭᱟᱜᱼᱟ ᱟᱨ ᱩᱛᱛᱚᱨ ᱵᱚᱝᱜᱚ ᱨᱮᱱᱟᱜ ᱡᱮᱞᱟ ᱠᱚᱨᱮ ᱦᱚᱸ ᱡᱳᱨ ᱥᱮᱨᱢᱟ ᱡᱟᱹᱲᱤ ᱦᱩᱭᱩᱜ ᱨᱮᱱᱟᱜ ᱠᱷᱚᱵᱚᱨ ᱦᱮᱱᱟᱜ ᱟᱠᱟᱫᱟ᱾ ᱞᱮᱛᱟᱲ ᱥᱮᱨᱢᱟ ᱡᱟᱹᱲᱤ ᱡᱮᱨᱛᱮ ᱫᱚᱠᱷᱤᱱ 24 ᱯᱚᱨᱜᱚᱱᱟ ᱨᱮᱭᱟᱜ ᱱᱟᱢᱠᱷᱟᱱᱟ ᱵᱞᱚᱠ ᱥᱤᱵᱨᱟᱢᱯᱩᱨ ᱜᱨᱟᱢ ᱯᱚᱧᱪᱟᱭᱮᱛ ᱨᱟᱡᱽᱱᱚᱜᱚᱨ ᱨᱮ ᱚᱲᱟᱜ ᱨᱮᱱᱟᱜ ᱠᱟᱸᱛ ᱞᱟᱸᱫᱩᱲ ᱧᱩᱨᱦᱟᱹ ᱛᱮᱱᱛᱮ ᱵᱤᱡᱽᱞᱤ ᱥᱟᱛᱨᱟ ᱧᱩᱛᱩᱢᱟᱱ ᱢᱤᱫ ᱡᱚᱱᱟ ᱯᱩᱨᱩᱫᱷᱩᱞ ᱟᱭᱳ ᱦᱚᱲᱮ ᱛᱮᱱ ᱜᱚᱡ ᱮᱱᱟ᱾ ᱡᱮᱞᱟ ᱨᱮᱱᱟᱜ ᱰᱟᱭᱢᱚᱱᱰ ᱦᱟᱨᱵᱟᱨ, ᱵᱟᱨᱩᱭᱯᱩᱨ, ᱥᱳᱱᱟᱨᱯᱩᱨ ᱪᱷᱟᱰᱟ ᱦᱚᱸ ᱥᱩᱱᱫᱚᱨᱵᱚᱱ ᱨᱮᱭᱟᱜ ᱠᱟᱠᱫᱤᱯ, ᱱᱟᱢᱠᱷᱟᱱᱟ, ᱠᱮᱱᱤᱝ ᱥᱟᱜᱚᱨ ᱨᱮ ᱦᱟᱫᱟᱨ ᱦᱚᱭ ᱢᱮ ᱥᱟᱶᱛᱮ ᱥᱮᱨᱢᱟ ᱡᱟᱹᱲᱤ ᱡᱚᱨᱚ ᱟᱠᱟ ᱜᱮ ᱦᱮᱱᱟᱜ ᱟᱠᱟᱫᱟ᱾ ᱱᱟᱢᱠᱷᱟᱱᱟ ᱨᱮᱭᱟᱜ ᱢᱳᱣᱥᱩᱢᱤ ᱫᱤᱯ ᱨᱮᱱ 500 ᱡᱚᱱᱟ ᱵᱟᱥᱤᱱᱫᱟ ᱠᱚ ᱥᱚᱨᱟᱣ ᱟᱠᱟᱫ ᱠᱚᱣᱟ᱾ ᱯᱷᱮᱨᱤ ᱥᱟᱨᱵᱷᱤᱥ ᱦᱚᱸ ᱵᱮᱱᱤᱭᱟᱢ ᱟᱠᱟᱱᱟ᱾ ᱯᱩᱨᱩᱵ ᱢᱮᱫᱤᱱᱯᱩᱨ ᱠᱷᱚᱱ ᱟᱞᱮᱭᱤᱡ ᱠᱷᱚᱵᱚᱨᱤᱭᱟᱹ ᱵᱟᱲᱟᱭ ᱦᱚᱪᱚᱭᱮᱫ ᱞᱮᱭᱟ, ᱯᱟᱨᱚᱢᱮᱱ ᱵᱟᱨᱥᱤᱧ ᱛᱮ ᱡᱮᱞᱟ ᱨᱮ ᱜᱚᱲ ᱥᱮᱨᱢᱟ ᱡᱟᱹᱲᱤ ᱦᱩᱭ ᱟᱠᱟᱱᱟ 122.3 ᱢᱤᱞᱤᱢᱤᱴᱟᱨ᱾ ᱡᱷᱚᱛᱚ ᱠᱷᱚᱱ ᱵᱮᱥᱤ ᱦᱩᱭ ᱟᱠᱟᱱᱟ ᱫᱤᱜᱷᱟ ᱨᱮ᱾ ᱠᱟᱹᱛᱷᱤ, ᱮᱜᱽᱨᱟ, ᱛᱚᱢᱞᱩᱠ, ᱦᱚᱞᱫᱤᱭᱟ ᱨᱮᱱᱟᱜ ᱞᱟᱛᱟᱨ ᱧᱚᱜ ᱮᱞᱟᱠᱟ ᱫᱚ ᱫᱟᱜ ᱛᱮ ᱰᱩᱵᱩᱡ ᱟᱠᱟᱱᱟ᱾ ᱯᱚᱴᱟᱥᱯᱩᱨ ᱟᱨ ᱵᱷᱚᱜᱚᱵᱟᱱᱯᱩᱨ ᱨᱮ ᱠᱮᱞᱮᱜᱷᱟᱭ ᱨᱮᱱᱟᱜ ᱵᱟᱸᱫᱷ ᱨᱟᱹᱯᱩᱫ ᱠᱟᱛᱮ ᱫᱟᱜ ᱫᱟᱸᱫᱷᱮᱨ ᱮᱞᱟᱠᱟ ᱨᱮ ᱟᱨᱦᱚᱸ ᱫᱟᱜ ᱵᱟᱹᱲᱛᱤ ᱟᱠᱟᱱᱟ᱾ ᱟᱹᱰᱤ ᱦᱚᱲ ᱜᱮ ᱵᱟᱸᱫᱷ ᱟᱲᱮ ᱪᱮᱛᱟᱱ ᱨᱮ ᱟᱥᱨᱟ ᱠᱚ ᱦᱟᱛᱟᱣ ᱟᱠᱟᱫᱟ᱾ ᱠᱮᱨᱟᱞᱟ ᱨᱮ ᱥᱮᱨᱢᱟ ᱡᱟᱹᱲᱤ ᱟᱨ ᱦᱟᱥᱟ ᱫᱷᱟᱥᱠᱟᱣ ᱧᱩᱨ ᱛᱮᱱ ᱜᱷᱚᱴᱚᱱ ᱛᱮ ᱜᱚᱡ ᱞᱮᱠᱷᱟ ᱵᱟᱹᱲᱛᱤ ᱠᱟᱛᱮ ᱦᱩᱭ ᱟᱠᱟᱱᱟ 26 ᱡᱚᱱᱟ᱾ ᱤᱫᱩᱥᱠᱤ ᱡᱮᱞᱟ ᱨᱮᱭᱟᱜ ᱠᱟᱭᱟᱥᱠᱟ ᱨᱮ ᱫᱷᱟᱥᱠᱟᱣ ᱫᱟᱨᱣᱟ ᱮᱞᱟᱠᱟ ᱠᱷᱚᱱ ᱩᱫᱷᱟᱹᱨ ᱟᱠᱟᱱᱟ ᱟᱨᱦᱚᱸ ᱜᱚᱡ ᱢᱟᱹᱲᱤ ᱥᱮᱱᱟ, NDRF, police ᱟᱨ ᱫᱚᱢᱠᱚᱞ ᱠᱟᱹᱢᱤᱭᱟᱹ ᱠᱚ ᱩᱫᱷᱟᱹᱨ ᱠᱟᱹᱢᱤ ᱠᱚ ᱠᱚᱨᱟᱣᱮᱫ ᱠᱟᱱᱟ᱾ ᱯᱚᱱᱚᱛ ᱨᱮ ᱥᱮᱨᱢᱟ ᱡᱟᱹᱲᱤ ᱨᱮᱱᱟᱜ ᱯᱚᱨᱤᱢᱟᱱ ᱠᱚᱢᱟᱣ ᱠᱟᱱ ᱨᱮᱦᱚᱸ ᱢᱩᱠᱷᱭᱟᱹ ᱢᱚᱱᱛᱨᱤ ᱯᱤᱱᱟᱨᱟᱭ ᱵᱤᱡᱚᱭᱚᱱ ᱥᱟᱱᱟᱢ ᱦᱚᱲ ᱠᱚ ᱥᱚᱱᱛᱚᱨ ᱛᱮ ᱛᱟᱦᱮᱱᱮ ᱢᱮᱛᱟ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱠᱚ ᱱᱤᱭᱮᱛᱮ ᱢᱩᱠᱷᱭᱟᱹ ᱢᱚᱱᱛᱨᱤ ᱥᱟᱶᱛᱮ ᱜᱟᱞᱢᱟᱨᱟᱣ ᱟᱠᱟᱱᱟ ᱟᱨ ᱴᱩᱭᱤᱴ ᱵᱟᱨᱛᱤ ᱨᱮ ᱜᱚᱡ ᱟᱠᱟᱱ ᱦᱚᱲ ᱠᱚ ᱯᱨᱚᱛᱤ ᱫᱩᱠ ᱦᱚᱸᱨᱮ ᱥᱚᱫᱚᱨ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱟᱨᱦᱚᱸ ᱠᱚᱢᱟᱣ ᱟᱠᱟᱱᱟ᱾ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 13,596 ᱡᱚᱱᱟ ᱠᱚ ᱞᱚᱦᱚᱡᱩᱨᱤ ᱟᱠᱟᱱᱟ᱾ ᱦᱚᱞᱟᱱᱚᱜ ᱱᱚᱣᱟ ᱞᱮᱠᱷᱟ ᱫᱚ ᱛᱟᱦᱮᱸ ᱠᱟᱱᱟ 14,146 ᱡᱚᱱᱟ᱾ ᱢᱤᱫ ᱢᱟᱦᱟ ᱛᱮᱠᱚ ᱵᱮᱥ ᱟᱠᱟᱱᱟ 19,582 ᱡᱚᱱᱟ, ᱜᱚᱡ ᱟᱠᱟᱱᱟ ᱠᱚ 166 6 ᱡᱚᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱨᱦᱚᱸ ᱵᱟᱹᱲᱛᱤ ᱟᱠᱟᱱᱟ, ᱜᱚᱡ ᱞᱮᱠᱷᱟ ᱦᱚᱸ ᱵᱟᱹᱲᱛᱤ ᱟᱠᱟᱱᱟ᱾ ᱥᱟᱥᱛᱷᱚ ᱫᱚᱯᱛᱚᱨᱟᱜ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 624 ᱡᱚᱱᱟ ᱠᱚ ᱞᱚᱦᱚᱡᱩᱨᱤ ᱟᱠᱟᱱᱟ, ᱜᱚᱡ ᱟᱠᱟᱱᱟ ᱠᱚ 14 ᱡᱚᱱᱟ᱾ ᱫᱤᱱᱟᱹᱢ ᱞᱚᱦᱚᱡᱩᱨᱤ ᱨᱮᱱᱟᱜ ᱱᱤᱨᱤᱠᱷ ᱨᱮ ᱱᱤᱛ ᱨᱮᱦᱚᱸ ᱠᱳᱞᱠᱟᱛᱟ ᱜᱮ ᱞᱟᱯᱷᱟᱝ ᱨᱮ ᱦᱮᱱᱟᱜ ᱟᱠᱟᱫᱮᱭᱟ, ᱚᱱᱟ ᱛᱟᱭᱚᱢ ᱩᱛᱛᱚᱨ 24 ᱯᱚᱨᱜᱚᱱᱟ᱾ ᱫᱩᱨᱜᱟᱹ ᱯᱩᱡᱟᱹ ᱨᱮ ᱤᱫᱤ ᱠᱟᱛᱮ ᱟᱹᱰᱤ ᱡᱳᱨ ᱦᱚᱲ ᱵᱷᱤᱲ ᱠᱷᱟᱹᱛᱤᱨ ᱛᱮ ᱠᱳᱵᱷᱤᱰ ᱥᱚᱝᱠᱨᱚᱢᱚᱱ ᱪᱷᱟᱲᱟᱣ ᱨᱮᱱᱟᱜ ᱚᱡᱮᱛᱮ ᱥᱟᱥᱛᱷᱚ ᱫᱚᱯᱛᱚᱨ ᱫᱚ ᱥᱚᱱᱛᱚᱨᱟᱱᱟᱜ ᱵᱮᱵᱚᱥᱛᱷᱟᱭ ᱦᱟᱛᱟᱣᱮᱫ ᱠᱟᱱᱟ᱾ ᱱᱚᱢᱩᱱᱟ ᱯᱚᱨᱤᱠᱠᱷᱟ ᱟᱨ ᱴᱤᱠᱟᱠᱚᱨᱚᱱ ᱵᱟᱹᱲᱛᱤ ᱪᱮᱛᱟᱱ ᱨᱮ ᱵᱤᱥᱮᱥ ᱡᱳᱨ ᱮᱢᱚᱜᱚᱜ ᱠᱟᱱᱟ᱾ ᱱᱳᱴᱤᱥ ᱡᱟᱹᱨᱤ ᱠᱟᱛᱮ ᱜᱟᱯᱟ ᱠᱷᱚᱱ ᱫᱚᱯᱛᱚᱨ ᱨᱮᱱ ᱥᱟᱱᱟᱢ ᱠᱟᱹᱢᱤᱭᱟᱹ ᱠᱚᱣᱟᱜ ᱪᱷᱩᱴᱤ ᱵᱟᱹᱛᱤᱞ ᱟᱠᱟᱱᱟ᱾ ᱱᱚᱢᱩᱱᱟ ᱯᱚᱨᱤᱠᱠᱷᱟ ᱟᱨ ᱴᱤᱠᱟᱠᱚᱨᱚᱱ ᱞᱟᱹᱜᱤᱫ ᱛᱮ ᱜᱟᱯᱟ ᱠᱷᱚᱱ ᱡᱷᱚᱛᱚᱢ ᱥᱟᱥᱛᱷᱚ ᱠᱮᱱᱫᱨᱚ ᱡᱷᱤᱡ ᱫᱚᱦᱚᱜ ᱠᱟᱱᱟ᱾ ᱩᱛᱛᱚᱨ ᱵᱚᱝᱜᱚ ᱨᱮ ᱨᱩᱣᱟᱹ, ᱠᱷᱩᱜ ᱢᱟᱸᱫᱟ ᱟᱨ ᱥᱟᱦᱮᱫ ᱠᱚᱥᱴᱚ ᱨᱮᱱᱟᱜ ᱟᱱᱟᱴ ᱛᱮ ᱞᱚᱦᱚᱡᱩᱨᱤ ᱠᱟᱛᱮ 30 ᱡᱚᱱᱟ ᱜᱤᱫᱽᱨᱟᱹ ᱠᱚ ᱜᱚᱡ ᱟᱠᱟᱱᱟ᱾ RSV ᱥᱚᱝᱠᱨᱚᱢᱚᱱ ᱛᱮ ᱦᱩᱭ ᱟᱠᱟᱱᱟ ᱢᱮᱱᱛᱮ ᱩᱛᱛᱚᱨ ᱵᱚᱝᱜᱚ ᱢᱮᱰᱤᱠᱮᱞ ᱠᱚᱞᱮᱡᱽ ᱦᱟᱥᱯᱟᱛᱟᱞ ᱨᱮᱱ ᱰᱟᱠᱛᱟᱨ ᱠᱚ ᱥᱚᱫᱚᱨ ᱟᱠᱟᱫᱟ᱾ ᱜᱤᱫᱽᱨᱟᱹ ᱡᱟᱱᱟᱢ ᱛᱚᱨᱟ ᱠᱷᱚᱱ 5 ᱥᱮᱨᱢᱟ ᱩᱢᱮᱨᱟᱱ ᱠᱚ ᱦᱟᱹᱵᱤᱡ ᱛᱮ ᱱᱚᱣᱟ ᱵᱷᱟᱭᱨᱟᱥ ᱛᱮ ᱡᱷᱚᱛᱚᱢ ᱠᱷᱚᱱ ᱵᱮᱥᱤ ᱠᱚ ᱞᱚᱦᱚᱡᱩᱨᱤ ᱟᱠᱟᱱᱟ᱾ ᱫᱩᱵᱟᱭ ᱨᱮ T20 ᱵᱤᱥᱣᱚᱠᱟᱯ ᱨᱮᱱᱟᱜ ᱯᱩᱭᱞᱩ ᱯᱨᱚᱥᱛᱩᱛᱤ ᱢᱮᱪ ᱨᱮ ᱛᱮᱦᱮᱧ ᱵᱷᱟᱨᱚᱛ ᱟᱨ ᱤᱝᱞᱮᱱᱰ ᱠᱤᱱ ᱧᱟᱯᱟᱢᱟ᱾ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱢᱮᱭᱟᱝ ᱵᱷᱟᱨᱚᱛ ᱫᱚᱥᱟᱨ ᱯᱨᱚᱥᱛᱩᱛᱤ ᱢᱮᱪ ᱮ ᱠᱷᱮᱞᱟ ᱵᱟᱝᱞᱟᱫᱮᱥ ᱥᱟᱶᱛᱮ᱾ ᱫᱟᱨᱟᱠᱟᱱ 24 ᱢᱟᱹᱦᱤᱛ ᱵᱷᱟᱨᱚᱛ T20 ᱵᱤᱥᱣᱚᱠᱟᱯ ᱚᱵᱷᱤᱡᱟᱱ ᱮ ᱮᱛᱚᱦᱚᱵᱟ᱾ ᱯᱷᱟᱭᱱᱟᱞ ᱦᱩᱭᱩᱜᱼᱟ ᱫᱟᱨᱟᱠᱟᱱ 14 ᱱᱚᱵᱷᱮᱢᱵᱚᱨ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱯᱟᱣᱞᱩᱥ ᱦᱟᱸᱥᱫᱟ ᱟᱨ ᱨᱮᱡᱤᱱᱟ ᱥᱚᱨᱮᱱ᱾ ᱥᱟᱹᱨᱤ ᱥᱚᱨᱦᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱥᱟᱹᱨᱤ ᱥᱚᱨᱦᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱟᱢᱟᱜ ᱢᱚᱪᱟ ᱨᱮ ᱨᱩᱯ ᱜᱮ ᱫᱚ ᱵᱟᱹᱧ ᱦᱤᱲᱤᱧᱟ᱾ ᱪᱮᱫᱟ ᱥᱟᱶᱛᱮᱜᱮ ᱯᱤᱲ ᱫᱚ ᱦᱤᱞᱟᱹᱣ ᱢᱮ᱾ ᱤᱧᱟᱹᱜ ᱦᱚᱲᱢᱚ ᱞᱤᱠᱤᱨ ᱞᱤᱠᱤᱨ ᱯᱟᱹᱭᱜᱟᱱ ᱥᱟᱰᱮ ᱡᱷᱩᱢᱩᱨ ᱡᱷᱩᱢᱩᱨ᱾ ᱤᱧᱟᱹᱜ ᱦᱚᱲᱢᱚ ᱞᱤᱠᱤᱨ ᱞᱤᱠᱤᱨ ᱯᱟᱹᱭᱜᱟᱱ ᱥᱟᱰᱮ ᱡᱷᱩᱢᱩᱨ ᱡᱷᱩᱢᱩᱨ᱾ ᱛᱟᱞᱮ ᱠᱟᱭᱨᱟ ᱰᱚᱜᱽ ᱞᱮᱠᱟᱧ ᱞᱮᱣᱮᱨ ᱞᱮᱣᱮᱨᱚᱜ᱾ ᱛᱟᱞᱮ ᱠᱟᱭᱨᱟ ᱰᱚᱜᱽ ᱞᱮᱠᱟᱧ ᱞᱮᱣᱮᱨ ᱞᱮᱣᱮᱨᱚᱜ᱾ ᱥᱟᱹᱨᱤ ᱥᱚᱦᱨᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱥᱟᱹᱨᱤ ᱥᱚᱦᱨᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱟᱢᱟᱜ ᱢᱩᱴᱷᱟᱹᱱ ᱨᱩᱯ ᱜᱮ ᱫᱚ ᱵᱟᱹᱧ ᱦᱤᱲᱤᱧᱟ᱾ ᱟᱢᱟᱜ ᱢᱩᱴᱷᱟᱹᱱ ᱨᱩᱯ ᱜᱮ ᱫᱚ ᱵᱟᱹᱧ ᱦᱤᱲᱤᱧᱟ᱾ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱟᱣᱞᱩᱥ ᱦᱟᱸᱥᱫᱟ ᱟᱨ ᱨᱮᱡᱤᱱᱟ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ, ᱱᱚᱣᱟ ᱵᱟᱵᱚᱛ ᱛᱮ ᱥᱚᱛᱮᱥᱥᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱥᱚᱛᱮᱥᱥᱚᱨ ᱢᱩᱨᱢᱩ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ ᱜᱚᱢᱠᱮ᱾ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ, ᱱᱚᱣᱟ ᱵᱤᱥᱚᱭ ᱨᱮ ᱜᱟᱞᱢᱟᱨᱟᱣ ᱮᱛᱚᱦᱚᱵ ᱢᱟᱲᱟᱝ ᱱᱚᱣᱟ ᱠᱟᱛᱷᱟ ᱜᱮ ᱦᱤᱡᱩᱜᱼᱟ, ᱵᱤᱜᱽᱜᱟᱱ ᱫᱚ ᱛᱟᱦᱚᱞᱮ ᱠᱷᱟᱱ ᱪᱮᱫ ᱠᱟᱱᱟ? ᱵᱤᱜᱽᱜᱟᱱ ᱢᱮᱱᱛᱮ ᱫᱚ ᱵᱤᱥᱮᱥ ᱜᱮᱭᱟᱱ ᱜᱮᱵᱚᱱ ᱢᱮᱛᱟᱜ ᱠᱟᱱᱟ᱾ ᱵᱤᱥᱮᱥ ᱜᱮᱭᱟᱱ ᱢᱟᱱᱮ ᱫᱚ ᱦᱩᱭᱩᱜ ᱠᱟᱱᱟ ᱢᱮᱫ ᱛᱮ ᱡᱟᱦᱟᱸ ᱵᱚᱱ ᱧᱮᱞ ᱮᱫᱟ, ᱞᱩᱛᱩᱨ ᱛᱮ ᱡᱟᱦᱟᱸ ᱵᱚᱱ ᱟᱸᱡᱚᱢ ᱮᱫᱟ, ᱡᱚᱴᱮᱫ ᱛᱮ ᱡᱟᱦᱟᱸ ᱵᱚᱱ ᱟᱹᱭᱠᱟᱹᱣ ᱮᱫᱟ, ᱚᱱᱟ ᱵᱷᱟᱜᱮ ᱞᱮᱠᱟ ᱯᱚᱨᱡᱚᱵᱮᱠᱠᱷᱚᱱ ᱠᱟᱛᱮ, ᱯᱚᱨᱤᱠᱠᱷᱟ ᱱᱤᱨᱤᱠᱠᱷᱟ ᱠᱟᱛᱮ, ᱚᱱᱟ ᱨᱮᱭᱟᱜ ᱥᱟᱱᱟᱢ ᱯᱟᱦᱴᱟ ᱵᱤᱪᱟᱹᱨ ᱟᱪᱟᱨ ᱠᱟᱛᱮ ᱢᱤᱫᱴᱟᱝ ᱜᱚᱴᱟ ᱵᱩᱴᱟᱹ ᱥᱤᱫᱽᱫᱷᱟᱱᱛᱚ ᱨᱮ ᱦᱤᱡᱩᱜ ᱜᱮ ᱦᱩᱭᱩᱜ ᱠᱟᱱᱟ ᱵᱤᱥᱮᱥ ᱜᱮᱭᱟᱱ ᱥᱮ ᱵᱤᱜᱽᱜᱟᱱ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱛᱟᱦᱚᱞᱮ ᱠᱷᱟᱱ ᱱᱚᱜᱼᱚᱭ ᱡᱮ ᱵᱤᱜᱽᱜᱟᱱ ᱪᱮᱛᱚᱱᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱨᱮᱱᱟᱜ ᱞᱟᱹᱠᱛᱤ ᱫᱚ ᱪᱮᱫᱟᱜ? ᱵᱤᱜᱽᱜᱟᱱ ᱪᱮᱛᱚᱱᱟ ᱨᱮᱭᱟᱜ ᱞᱟᱹᱠᱛᱤ ᱫᱚ ᱟᱹᱰᱤ ᱜᱟᱱ ᱜᱮ ᱢᱮᱱᱟᱜᱼᱟ᱾ ᱪᱮᱫᱟᱜ ᱥᱮ ᱫᱷᱟᱹᱨᱛᱤ ᱨᱮ ᱡᱟᱦᱟᱸ ᱛᱤᱱᱟᱹᱜ ᱡᱟᱹᱛᱤ ᱥᱟᱶᱛᱟ ᱨᱮᱱ ᱦᱚᱲ ᱥᱚᱥᱱᱚᱜ ᱨᱮᱭᱟᱜ ᱥᱟᱢᱟᱝ ᱥᱟᱹᱨ ᱨᱮᱠᱚ ᱞᱟᱦᱟ ᱟᱠᱟᱱᱟ, ᱩᱱᱠᱩ ᱫᱚ ᱵᱤᱜᱽᱜᱟᱱ ᱨᱮᱱᱟᱜ ᱫᱟᱲᱮ ᱛᱮᱜᱮ ᱠᱚ ᱞᱟᱦᱟ ᱟᱠᱟᱱᱟ᱾ ᱵᱤᱜᱽᱜᱟᱱ ᱪᱮᱛᱚᱱᱟ ᱠᱷᱟᱹᱛᱤᱨ ᱜᱮ ᱠᱚ ᱞᱟᱦᱟ ᱟᱠᱟᱱᱟ᱾ ᱥᱟᱱᱟᱢ ᱛᱷᱚᱠ ᱨᱮᱱ ᱦᱚᱲᱟᱜ ᱜᱮ ᱵᱤᱜᱽᱜᱟᱱ ᱪᱮᱛᱚᱱᱟ ᱛᱟᱦᱮᱱ ᱫᱚ ᱱᱤᱦᱟᱹᱛ ᱜᱮ ᱞᱟᱹᱠᱛᱤ ᱠᱟᱱᱟ᱾ ᱡᱟᱦᱟᱸᱭ ᱪᱟᱹᱥᱤ ᱵᱚᱭᱦᱟ ᱠᱚ ᱪᱟᱥ ᱟᱨᱡᱚᱱ ᱠᱟᱛᱮ ᱠᱚ ᱡᱚᱢ ᱮᱫᱟ, ᱩᱱᱠᱩ ᱡᱩᱫᱤ ᱦᱟᱥᱟ ᱤᱫᱤ ᱠᱟᱛᱮ, ᱤᱛᱟᱹ ᱤᱫᱤ ᱠᱟᱛᱮ, ᱥᱟᱨ ᱵᱤᱥ ᱤᱫᱤ ᱠᱟᱛᱮ, ᱦᱚᱭ ᱦᱤᱸᱥᱤᱫ ᱤᱫᱤ ᱠᱟᱛᱮ ᱡᱚᱛᱷᱟᱛ ᱥᱟᱺᱦᱤᱡ ᱵᱳᱭᱜᱟᱱᱤᱠ ᱜᱮᱭᱟᱱ ᱵᱟᱝ ᱛᱟᱦᱮᱱ ᱛᱟᱠᱚᱣᱟ, ᱮᱸᱰᱮᱠᱷᱟᱱ ᱫᱚ ᱵᱷᱟᱜᱮ ᱞᱮᱠᱟ ᱯᱷᱚᱥᱚᱞ ᱵᱟᱠᱚ ᱟᱨᱡᱟᱣ ᱫᱟᱲᱮᱭᱟᱜᱼᱟ᱾ ᱚᱠᱟ ᱦᱟᱥᱟ ᱨᱮ ᱚᱠᱟ ᱤᱛᱟᱹ ᱮᱢ ᱞᱮᱠᱷᱟᱱ ᱵᱷᱟᱜᱮ ᱯᱷᱚᱥᱚᱞ ᱦᱩᱭᱩᱜᱼᱟ, ᱥᱟᱨ ᱵᱤᱥ ᱦᱚᱸ ᱚᱠᱟ ᱚᱠᱟ ᱚᱠᱛᱚ ᱛᱤᱱᱟᱹᱜ ᱯᱚᱨᱤᱢᱟᱱ ᱮᱢ ᱞᱮᱠᱷᱟᱱ ᱱᱟᱯᱟᱭ ᱦᱩᱭᱩᱜᱼᱟ, ᱫᱟᱜ ᱯᱟᱴᱟᱱ ᱦᱚᱸ ᱚᱠᱟ ᱚᱠᱛᱚ ᱛᱤᱱᱟᱹᱜ ᱴᱟ ᱮᱢ ᱞᱮᱠᱷᱟᱱ ᱵᱷᱟᱜᱮᱜᱼᱟ, ᱚᱱᱟ ᱠᱚ ᱡᱚᱛᱷᱟᱛ ᱵᱳᱭᱜᱟᱱᱤᱠ ᱜᱮᱭᱟᱱ ᱥᱮ ᱪᱮᱛᱚᱱᱟ ᱵᱟᱝ ᱛᱟᱦᱮᱸ ᱞᱮᱱᱠᱷᱟᱱ ᱫᱚ ᱵᱟᱹᱲᱛᱤ ᱯᱷᱚᱥᱚᱞ ᱚᱦᱚ ᱧᱟᱢ ᱠᱚᱜᱼᱟ᱾ ᱱᱚᱣᱟ ᱵᱤᱥᱚᱭ ᱠᱚ ᱪᱮᱛᱟᱱ ᱨᱮ ᱡᱚᱛᱷᱟᱛ ᱜᱮᱭᱟᱱ ᱛᱟᱦᱮᱸ ᱞᱮᱱᱠᱷᱟᱱ ᱫᱚ ᱵᱷᱟᱜᱮ ᱟᱨ ᱵᱟᱹᱲᱛᱤ ᱯᱷᱚᱥᱚᱞ ᱧᱟᱢᱚᱜ ᱛᱮ ᱵᱟᱫᱽᱫᱷᱚ᱾ ᱪᱟᱥ ᱟᱨᱡᱚᱱ ᱵᱷᱟᱜᱮ ᱦᱩᱭᱩᱜᱼᱟ, ᱥᱟᱶ ᱥᱟᱶᱛᱮ ᱠᱟᱹᱣᱰᱤ ᱫᱟᱲᱮ ᱛᱮᱦᱚᱸ ᱠᱮᱴᱮᱡᱚᱜ ᱜᱟᱱᱚᱜᱼᱟ᱾ ᱱᱚᱜᱼᱚᱭ ᱥᱟᱥᱛᱷᱚ ᱵᱤᱫᱷᱤ ᱵᱟᱵᱚᱫ ᱛᱮᱦᱚᱸ ᱡᱩᱫᱤ ᱵᱳᱭᱜᱟᱱᱤᱠ ᱪᱮᱛᱚᱱᱟ ᱵᱟᱝ ᱛᱟᱦᱮᱱᱟ, ᱮᱸᱰᱮᱠᱷᱟᱱ ᱫᱚ ᱟᱭᱢᱟ ᱞᱮᱠᱟᱱᱟᱜ ᱟᱡᱟᱨ ᱵᱮᱢᱟᱨ ᱠᱚ ᱦᱩᱭ ᱫᱟᱲᱮᱭᱟᱜᱼᱟ᱾ ᱡᱮᱞᱮᱠᱟ ᱠᱚᱞᱮᱨᱟ, ᱢᱮᱞᱮᱨᱤᱭᱟ, ᱠᱩᱥᱴᱷᱚ, ᱯᱩᱱᱤ, ᱮᱢᱟᱱ ᱛᱮᱭᱟᱜ ᱟᱡᱟᱨ ᱠᱚ ᱦᱩᱭ ᱫᱟᱲᱮᱭᱟᱜᱼᱟ᱾ ᱢᱚᱱᱮᱨᱮ ᱟᱭᱢᱟ ᱞᱮᱠᱟᱱᱟᱜ ᱵᱚᱛᱚᱨ ᱜᱟᱹᱦᱤᱨ ᱜᱟᱹᱰᱭᱟᱹᱣ ᱠᱟᱛᱮ ᱵᱟᱹᱭᱥᱟᱹᱣᱟ, ᱡᱟᱦᱟᱸ ᱫᱚ ᱫᱤᱱ ᱫᱤᱱ ᱛᱮ ᱟᱸᱫᱷᱟ ᱯᱟᱹᱛᱭᱟᱹᱣ ᱨᱮ ᱟᱹᱨᱩ ᱯᱷᱮᱨᱟᱜᱼᱟ᱾ ᱟᱨ ᱩᱱ ᱫᱚ ᱨᱟᱱ ᱢᱩᱨᱜᱟᱹᱱ ᱦᱚᱸ ᱵᱟᱭ ᱠᱟᱹᱢᱤ ᱞᱟᱹᱜᱤᱫᱚᱜᱼᱟ᱾ ᱥᱟᱥᱛᱷᱚ ᱵᱤᱫᱷᱤ ᱵᱟᱵᱚᱫ ᱵᱳᱭᱜᱟᱱᱤᱠ ᱜᱮᱭᱟᱱ ᱥᱮ ᱪᱮᱛᱚᱱᱟ ᱛᱟᱦᱮᱸ ᱞᱮᱱᱠᱷᱟᱱ ᱟᱡᱟᱨ ᱵᱮᱢᱟᱨ ᱦᱚᱸ ᱵᱟᱝ ᱡᱚᱴᱟᱜᱼᱟ, ᱢᱚᱱᱮᱨᱮ ᱢᱤᱪᱷᱟᱹ ᱵᱚᱛᱚᱨ ᱦᱚᱸ ᱵᱟᱝ ᱛᱟᱦᱮᱱᱟ ᱟᱨ ᱟᱸᱫᱷᱟ ᱯᱟᱹᱛᱭᱟᱹᱣ ᱦᱚᱸ ᱥᱟᱦᱟᱜᱼᱟ᱾ ᱦᱚᱸᱜᱼᱚᱭ ᱡᱮ ᱵᱤᱜᱽᱜᱟᱱ ᱪᱮᱛᱚᱱᱟ ᱨᱮᱱᱟᱜ ᱞᱟᱹᱠᱛᱤ ᱢᱮᱱᱟᱜᱼᱟ, ᱟᱹᱰᱤ ᱱᱟᱯᱟᱭ ᱥᱟᱺᱦᱤᱡ ᱮᱢ ᱞᱟᱹᱭ ᱠᱮᱫ ᱛᱟᱵᱚᱱᱟ᱾ ᱟᱪᱪᱷᱟ, ᱟᱢᱟᱜ ᱚᱠᱟ ᱞᱮᱠᱟ ᱢᱚᱱᱮ ᱦᱩᱭᱩᱜᱼᱟ, ᱦᱚᱲ ᱦᱚᱯᱚᱱ ᱛᱟᱞᱟᱨᱮ ᱚᱱᱟ ᱪᱮᱛᱚᱱᱟ ᱠᱚ ᱛᱤᱱᱟᱹᱜ ᱢᱮᱱᱟᱜᱼᱟ? ᱟᱵᱚ ᱦᱚᱲ ᱦᱚᱯᱚᱱ ᱠᱚ ᱛᱟᱞᱟᱨᱮ ᱚᱱᱠᱟ ᱞᱮᱠᱟ ᱵᱤᱜᱽᱜᱟᱱ ᱪᱮᱛᱚᱱᱟ ᱫᱚ ᱵᱟᱹᱱᱩᱜᱼᱟ᱾ ᱵᱤᱜᱽᱜᱟᱱ ᱪᱮᱛᱚᱱᱟ ᱨᱮᱭᱟᱜ ᱫᱷᱟᱨᱟᱫᱷᱟᱨᱤ ᱨᱮᱫᱚ ᱵᱟᱹᱱᱩᱜ ᱟᱠᱟᱫ ᱵᱚᱱᱟ᱾ ᱚᱱᱟ ᱛᱮᱜᱮ ᱱᱤᱛ ᱦᱚᱸ ᱟᱵᱚᱱ ᱫᱚ ᱟᱭᱢᱟ ᱜᱟᱱ ᱛᱟᱭᱱᱚᱢ ᱨᱮᱜᱮ ᱢᱮᱱᱟᱜ ᱟᱠᱟᱫ ᱵᱚᱱᱟ᱾ ᱥᱚᱥᱱᱚᱜ ᱥᱟᱶ ᱛᱟᱞ ᱢᱤᱞᱟᱹᱣ ᱠᱟᱛᱮ ᱵᱟᱝ ᱵᱚᱱ ᱛᱟᱲᱟᱢ ᱫᱟᱲᱮᱭᱟᱜ ᱠᱟᱱᱟ᱾ ᱯᱟᱹᱣᱲᱤ ᱯᱤᱪᱷᱩ ᱟᱭᱢᱟ ᱞᱮᱠᱟᱱᱟᱜ ᱟᱱᱟᱴ ᱟᱡᱷᱟᱴ ᱮᱴᱠᱮᱴᱚᱬᱮ ᱨᱮᱵᱚᱱ ᱯᱟᱲᱟᱜ ᱠᱟᱱᱟ᱾ ᱟᱭᱢᱟ ᱞᱮᱠᱟᱱᱟᱜ ᱟᱡᱟᱨ ᱵᱮᱢᱟᱨ ᱛᱮᱵᱚᱱ ᱞᱚᱦᱚᱡᱩᱨᱤ ᱤᱫᱤᱜ ᱠᱟᱱᱟ᱾ ᱟᱸᱫᱷᱟ ᱯᱟᱹᱛᱭᱟᱹᱣ ᱨᱮᱵᱚᱱ ᱛᱟᱦᱟᱢ ᱛᱟᱠᱩᱡᱚᱜ ᱠᱟᱱᱟ᱾ ᱢᱚᱱᱮ ᱠᱷᱚᱱ ᱵᱚᱛᱚᱨ ᱞᱟᱡᱟᱣ ᱵᱟᱝᱵᱚ ᱥᱟᱦᱟ ᱫᱟᱲᱮᱭᱟᱜ ᱠᱟᱱᱟ᱾ ᱨᱟᱹᱭᱞᱟᱹ ᱥᱟᱺᱦᱤᱡ ᱥᱟᱢᱟᱝ ᱥᱮᱫ ᱵᱟᱝᱵᱚ ᱛᱟᱲᱟᱢ ᱫᱟᱲᱮᱭᱟᱜ ᱠᱟᱱᱟ᱾ ᱟᱭᱢᱟ ᱞᱮᱠᱟᱱᱟᱜ ᱵᱷᱨᱟᱱᱛᱚ ᱫᱷᱟᱨᱚᱱᱟ ᱠᱚ ᱟᱛᱮ ᱟᱸᱫᱷᱟ ᱨᱮᱵᱚᱱ ᱛᱟᱦᱟᱢ ᱛᱟᱠᱩᱡᱚᱜ ᱠᱟᱱᱟ᱾ ᱢᱟᱨᱥᱟᱞ ᱟᱨ ᱧᱩᱛ ᱪᱮᱫ, ᱚᱱᱟ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱵᱩᱜᱤ ᱟᱨ ᱵᱟᱹᱲᱤᱡ ᱵᱟᱝᱵᱚᱱ ᱵᱟᱪᱷᱟᱣ ᱫᱟᱲᱮᱭᱟᱜ ᱠᱟᱱᱟ᱾ ᱥᱟᱹᱨᱤ ᱟᱨ ᱮᱲᱮ ᱵᱟᱝᱵᱚ ᱴᱷᱟᱹᱣᱠᱟᱹ ᱫᱟᱲᱮᱭᱟᱜ ᱠᱟᱱᱟ᱾ ᱢᱟᱱᱮ ᱟᱵᱚ, ᱢᱟᱱᱮ ᱦᱚᱲ ᱦᱚᱯᱚᱱ ᱛᱟᱞᱟᱨᱮ ᱚᱱᱟ ᱪᱮᱛᱚᱱᱟ ᱠᱚ ᱵᱟᱹᱱᱩᱜ ᱛᱮ, ᱵᱤᱜᱽᱜᱟᱱ ᱪᱮᱛᱚᱱᱟ ᱵᱟᱹᱱᱩᱜ ᱛᱮ, ᱦᱚᱸᱜᱼᱚᱭ ᱡᱟᱦᱟᱸ ᱠᱟᱛᱷᱟ ᱠᱚᱢ ᱞᱟᱹᱭ ᱠᱮᱫᱟ, ᱦᱚᱸᱜᱼᱚ ᱠᱚᱨᱮ ᱟᱵᱚ ᱵᱚᱱ ᱛᱚᱦᱚᱫᱚᱜ ᱠᱟᱱᱟ, ᱦᱤᱸᱫᱤᱡᱚᱜ ᱠᱟᱱᱟ ᱵᱚᱱ, ᱟᱸᱫᱷᱟ ᱯᱟᱹᱛᱭᱟᱹᱣ ᱠᱚ ᱵᱚᱞᱚᱱ ᱠᱟᱱᱟ᱾ ᱦᱮᱸ, ᱦᱮᱸ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱟᱪᱪᱷᱟ, ᱟᱢ ᱛᱚ ᱯᱚᱪᱷᱤᱢ ᱵᱟᱝᱞᱟ ᱥᱚᱨᱠᱟᱨᱟᱜ, ᱟᱵᱚ ᱡᱟᱦᱟᱸ ᱯᱚᱪᱷᱤᱢ ᱵᱟᱝᱞᱟ ᱯᱚᱛᱨᱤᱠᱟ ᱪᱷᱟᱯᱟ ᱥᱚᱫᱚᱨᱚᱜ ᱠᱟᱱᱟ, ᱚᱱᱟ ᱥᱟᱞᱟᱜ ᱟᱢ ᱡᱚᱯᱲᱟᱣ ᱢᱮᱱᱟᱜ ᱢᱮᱭᱟ᱾ ᱦᱮᱸ, ᱦᱮᱸ᱾ ᱚᱱᱟ ᱞᱮᱠᱟᱛᱮ ᱟᱢ ᱞᱟᱹᱭ ᱢᱮ, ᱪᱮᱛᱚᱱᱟ ᱟᱹᱜᱩ ᱞᱟᱹᱜᱤᱫ ᱛᱮ ᱯᱟᱛᱷᱟᱢ, ᱯᱚᱛᱨᱤᱠᱟ ᱚᱠᱟ ᱞᱮᱠᱟᱱ ᱠᱟᱹᱢᱤ ᱦᱚᱨᱟᱭ ᱥᱟᱵ ᱫᱟᱲᱮᱭᱟᱜᱼᱟ? ᱵᱤᱜᱽᱜᱟᱱ ᱪᱮᱛᱚᱱᱟ ᱯᱟᱥᱱᱟᱣ ᱞᱟᱹᱜᱤᱫ ᱛᱮᱫᱚ ᱯᱟᱛᱷᱟᱢ ᱨᱮᱭᱟᱜ ᱢᱤᱫᱴᱟᱝ ᱟᱹᱰᱤ ᱢᱟᱨᱟᱝ ᱜᱩᱨᱩᱛᱛᱚ ᱢᱮᱱᱟᱜᱼᱟ᱾ ᱢᱮᱱᱠᱷᱟᱱ ᱟᱵᱚ ᱥᱟᱶᱛᱟ ᱨᱮᱫᱚ ᱚᱱᱠᱟ ᱞᱮᱠᱟᱱᱟᱜ ᱱᱤᱛ ᱦᱚᱸ ᱯᱟᱛᱷᱟᱢ ᱫᱚ ᱟᱹᱣᱨᱤ ᱩᱪᱷᱟᱹᱱᱚᱜᱼᱟ᱾ ᱟᱵᱚ ᱥᱟᱶᱛᱟ ᱨᱮᱫᱚ ᱰᱷᱮᱨ ᱠᱟᱭ ᱛᱮᱜᱮ ᱥᱟᱶᱦᱮᱫ ᱯᱟᱛᱷᱟᱢ ᱜᱮ ᱩᱪᱷᱟᱹᱱᱚᱜ ᱠᱟᱱᱟ᱾ ᱡᱟᱹᱥᱛᱤ ᱫᱚ᱾ ᱡᱟᱹᱥᱛᱤ ᱫᱚ ᱩᱪᱷᱟᱹᱱᱚᱜ ᱠᱟᱱᱟ᱾ ᱥᱟᱶᱦᱮᱫ ᱯᱟᱛᱷᱟᱢ ᱨᱮᱫᱚ ᱚᱱᱚᱞᱤᱭᱟᱹ ᱢᱤᱫᱴᱟᱝ ᱠᱚᱞᱯᱚᱱᱟ ᱜᱮ ᱚᱸᱰᱮ ᱫᱚ ᱵᱤᱥᱛᱟᱨ ᱛᱟᱦᱮᱱᱟ᱾ ᱚᱸᱰᱮ ᱫᱚ ᱵᱤᱜᱽᱜᱟᱱ ᱵᱷᱤᱛᱛᱤᱠ ᱡᱩᱠᱛᱤ ᱫᱚ ᱩᱱᱟᱹᱜ ᱵᱟᱝ ᱛᱟᱦᱮᱱᱟ᱾ ᱡᱩᱠᱛᱤ ᱫᱚ ᱚᱸᱰᱮ ᱫᱚ ᱵᱟᱝ ᱛᱟᱦᱮᱱ ᱠᱟᱱᱟ᱾ ᱛᱟᱦᱞᱮ ᱠᱤ ᱟᱢᱟᱜ ᱢᱚᱱᱮ ᱦᱩᱭᱩᱜᱼᱟ, ᱱᱚᱜᱼᱚᱭ ᱡᱟᱦᱟᱸ ᱯᱟᱛᱷᱟᱢ ᱠᱚ ᱪᱷᱟᱯᱟ ᱥᱚᱫᱚᱨᱚᱜ ᱠᱟᱱᱟ, ᱱᱚᱣᱟ ᱠᱚᱫᱚ ᱟᱢ ᱞᱟᱹᱭ ᱫᱟᱢ ᱥᱟᱶᱦᱮᱫ ᱵᱟᱠᱷᱨᱟ ᱛᱮᱱᱟᱜ ᱜᱮ ᱡᱟᱹᱥᱛᱤ, ᱥᱟᱶᱦᱮᱫ ᱵᱟᱠᱷᱨᱟ ᱛᱮᱱᱟᱜ ᱜᱮ᱾ ᱡᱟᱹᱥᱛᱤ ᱜᱮ ᱯᱟᱛᱷᱟᱢ ᱠᱚ ᱪᱷᱟᱯᱟ ᱥᱚᱫᱚᱨᱚᱜ ᱠᱟᱱᱟ᱾ ᱦᱚᱸᱜᱼᱚ ᱱᱟ ᱠᱚ ᱯᱟᱛᱷᱟᱢ ᱨᱮᱦᱚᱸ ᱵᱤᱜᱽᱜᱟᱱ ᱤᱫᱤ ᱠᱟᱛᱮᱫ ᱚᱞ ᱠᱚ ᱡᱟᱹᱥᱛᱤ ᱠᱟᱨᱛᱮ ᱪᱷᱟᱯᱟ ᱥᱚᱫᱚᱨ ᱨᱮᱱᱟᱜ ᱦᱚᱸ ᱞᱟᱹᱠᱛᱤ ᱢᱮᱱᱟᱜᱼᱟ᱾ ᱦᱮᱸ, ᱱᱚᱣᱟ ᱠᱚᱨᱮ ᱦᱚᱸ ᱪᱷᱟᱯᱟ ᱥᱚᱫᱚᱨ ᱨᱮᱭᱟᱜ ᱫᱚ ᱞᱟᱹᱠᱛᱤ ᱢᱮᱱᱟᱜᱼᱟ᱾ ᱪᱮᱫᱟᱜ ᱥᱮ ᱵᱤᱜᱽᱜᱟᱱ ᱪᱮᱛᱚᱱᱟ ᱵᱟᱝ ᱯᱟᱥᱱᱟᱣ ᱞᱮᱱᱠᱷᱟᱱ ᱟᱵᱚᱣᱟᱜ ᱫᱚ ᱞᱟᱦᱟᱱᱛᱤ ᱫᱚ ᱵᱟᱝ ᱦᱩᱭ ᱫᱟᱲᱮᱭᱟᱜᱼᱟ᱾ ᱟᱵᱚ ᱫᱚ ᱛᱟᱭᱱᱚᱢ ᱨᱮᱜᱮ ᱵᱚ ᱛᱟᱦᱮᱱᱟ᱾ ᱵᱤᱜᱽᱜᱟᱱ ᱪᱮᱛᱚᱱᱟ ᱵᱟᱝ ᱛᱟᱦᱮᱸ ᱞᱮᱱᱠᱷᱟᱱ ᱛᱟᱭᱱᱚᱢ ᱨᱮᱜᱮ ᱵᱚᱱ ᱛᱟᱦᱮᱱᱟ᱾ ᱜᱚᱱᱚᱝᱟᱱ ᱠᱟᱛᱷᱟᱢ ᱞᱟᱹᱭ ᱠᱮᱫ ᱛᱟᱵᱚᱱᱟ, ᱢᱮᱱᱠᱷᱟᱱ ᱯᱟᱛᱷᱟᱢ ᱛᱟᱞᱟᱛᱮ ᱵᱤᱜᱽᱜᱟᱱ ᱤᱫᱤ ᱠᱟᱛᱮᱫ ᱜᱟᱞᱢᱟᱨᱟᱣ ᱥᱮ ᱵᱤᱜᱽᱜᱟᱱ ᱤᱫᱤ ᱠᱟᱛᱮᱫ ᱚᱞ ᱵᱤᱞ ᱠᱚ ᱪᱷᱟᱯᱟ ᱥᱚᱫᱚᱨ ᱞᱮᱱᱠᱷᱟᱱ, ᱟᱵᱚ ᱱᱚᱝᱠᱟ ᱵᱚᱱ ᱧᱮᱞ ᱟᱠᱟᱫᱟ, ᱡᱟᱦᱟᱸᱭ ᱠᱚ ᱚᱞᱚᱜ ᱵᱟᱠᱚ ᱵᱟᱰᱟᱭᱟ, ᱩᱱᱠᱩ ᱛᱚ ᱟᱨ ᱯᱟᱛᱷᱟᱢ ᱛᱚ ᱵᱟᱠᱚ ᱯᱟᱲᱦᱟᱣ ᱫᱟᱲᱮᱭᱟᱜᱼᱟ᱾ ᱵᱤᱜᱽᱜᱟᱱ ᱤᱫᱤ ᱠᱟᱛᱮᱫ ᱢᱤᱫᱴᱟᱝ ᱚᱞ ᱪᱷᱟᱯᱟᱭᱮᱱᱟ ᱢᱤᱫᱴᱟᱝ ᱯᱟᱛᱷᱟᱢ ᱨᱮ, ᱡᱟᱦᱟᱸᱭ ᱚᱞᱚᱜ ᱮ ᱵᱟᱰᱟᱭᱟ, ᱩᱱᱤᱜᱮ ᱯᱟᱲᱦᱟᱣ ᱫᱟᱲᱮᱭᱟᱫᱟᱭ᱾ ᱢᱮᱱᱠᱷᱟᱱ ᱡᱟᱹᱥᱛᱤ ᱦᱚᱲ ᱜᱮ ᱚᱞᱚᱜ ᱵᱟᱝ ᱠᱚ ᱵᱟᱲᱟᱭᱟ, ᱩᱱᱠᱩ ᱫᱚ ᱯᱟᱛᱷᱟᱢ ᱦᱚᱸ ᱵᱟᱝ ᱠᱚ ᱯᱟᱲᱦᱟᱣ ᱫᱟᱲᱮᱭᱟᱜᱼᱟ᱾ ᱦᱚᱸᱜᱼᱚ ᱱᱩᱠᱩ ᱴᱷᱮᱱ, ᱡᱟᱦᱟᱸᱭ ᱯᱟᱛᱷᱟᱢ ᱵᱟᱝ ᱠᱚ ᱯᱟᱲᱦᱟᱣ ᱫᱟᱲᱮᱭᱟᱜᱼᱟ, ᱚᱞᱚᱜ ᱵᱟᱠᱚ ᱵᱟᱰᱟᱭᱟ, ᱦᱚᱸᱜᱼᱚ ᱱᱩᱠᱩ ᱴᱷᱮᱱ ᱪᱮᱛᱚᱱᱟ ᱟᱹᱜᱩ ᱨᱮᱱᱟᱜ ᱯᱟᱱᱛᱷᱟ ᱪᱮᱫ ᱦᱩᱭ ᱫᱟᱲᱮᱭᱟᱜᱼᱟ? ᱵᱤᱜᱽᱜᱟᱱ ᱪᱮᱛᱚᱱᱟ ᱯᱟᱥᱱᱟᱣ ᱞᱟᱹᱜᱤᱫ ᱛᱮ ᱡᱟᱦᱟᱸᱭ ᱚᱞᱚᱜ ᱵᱟᱠᱚ ᱵᱟᱰᱟᱭᱟ, ᱩᱱᱠᱩ ᱞᱟᱹᱜᱤᱫ ᱛᱮᱫᱚ ᱯᱨᱤᱱᱴ ᱢᱤᱰᱤᱭᱟ ᱵᱮᱜᱚᱨ ᱟᱨ ᱡᱟᱦᱟᱱ ᱢᱤᱰᱤᱭᱟ ᱠᱚ ᱢᱮᱱᱟᱜ ᱫᱚ, ᱪᱮᱫ ᱞᱮᱠᱟ ᱮᱱᱛᱮ ᱱᱚᱜᱼᱚᱭ ᱨᱮᱰᱤᱭᱳ ᱨᱮᱞᱟᱝ ᱜᱟᱞᱢᱟᱨᱟᱣ ᱠᱟᱱᱟ ᱟᱞᱟᱝ᱾ ᱨᱮᱰᱤᱭᱳ, ᱴᱤᱵᱷᱤ, ᱦᱮᱸ, ᱪᱚᱞᱚᱛ ᱪᱤᱛᱟᱹᱨ, ᱱᱚᱜᱼᱚ ᱱᱟ ᱠᱚ ᱛᱟᱞᱟᱛᱮ, ᱥᱮᱢᱤᱱᱟᱨ, ᱦᱮᱸ, ᱱᱚᱜᱼᱚ ᱱᱟ ᱠᱚ ᱛᱟᱞᱟᱛᱮ ᱩᱱᱠᱩ ᱛᱟᱞᱟ ᱨᱮᱫᱚ ᱵᱤᱜᱽᱜᱟᱱ ᱪᱮᱛᱚᱱᱟ ᱨᱮᱭᱟᱜ ᱯᱟᱥᱱᱟᱣ ᱜᱟᱱᱚᱜᱼᱟ᱾ ᱱᱚᱣᱟ ᱫᱚ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱚᱱᱟ ᱵᱮᱜᱚᱨ ᱱᱚᱣᱟ ᱦᱚᱸ ᱞᱟᱹᱭ ᱜᱟᱱᱚᱜᱼᱟ, ᱢᱩᱨᱢᱩ ᱜᱚᱢᱠᱮ, ᱡᱟᱦᱟᱸᱭ ᱠᱚ ᱚᱞᱚᱜ ᱠᱚᱠᱚ ᱵᱟᱰᱟᱭᱟᱠᱚ, ᱡᱟᱦᱟᱸᱭ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ ᱵᱟᱵᱚᱫ ᱛᱮᱠᱚ ᱯᱟᱲᱦᱟᱣ ᱮᱫᱟ, ᱩᱱᱠᱩᱣᱟᱜ ᱦᱚᱸ ᱢᱤᱫᱴᱟᱝ ᱟᱸᱜᱤᱵᱷᱟᱨ ᱠᱟᱱᱟ, ᱡᱟᱦᱟᱸᱭ ᱚᱞᱚᱜ ᱵᱟᱠᱚ ᱵᱟᱰᱟᱭᱟ, ᱩᱱᱠᱩ ᱴᱷᱮᱱ ᱱᱚᱣᱟ ᱞᱟᱹᱭ ᱥᱚᱫᱚᱨ᱾ ᱞᱟᱹᱭ ᱥᱚᱫᱚᱨ, ᱦᱮᱸ᱾ ᱦᱚᱸᱜᱼᱚ ᱱᱚᱝᱠᱟᱱᱟᱜ᱾ ᱟᱨ ᱱᱤᱛᱚᱜ ᱫᱚ ᱟᱵᱚ ᱵᱚᱱ ᱧᱮᱞᱟ, ᱟᱵᱚᱣᱟᱜ ᱟᱛᱳ ᱴᱚᱞᱟ ᱠᱚᱨᱮ ᱦᱚᱸ ᱟᱭᱢᱟ ᱞᱮᱠᱟᱱ ᱜᱟᱶᱛᱟ ᱠᱚ ᱛᱮᱭᱟᱨ ᱟᱠᱟᱱᱟ᱾ ᱚᱱᱟ ᱜᱟᱶᱛᱟ ᱨᱮ ᱩᱱᱠᱩ ᱦᱚᱸᱠᱚ ᱠᱟᱹᱢᱤ ᱫᱟᱲᱮᱭᱟᱜᱼᱟ᱾ ᱩᱱᱠᱩ ᱦᱚᱸᱠᱚ ᱠᱟᱹᱢᱤ ᱫᱟᱲᱮᱭᱟᱜᱼᱟ᱾ ᱚᱱᱟ ᱜᱟᱶᱛᱟ ᱨᱮ ᱚᱞᱚᱜ ᱥᱮᱬᱟᱱ ᱦᱚᱲ ᱦᱚᱸ ᱡᱟᱹᱥᱛᱤ ᱢᱮᱱᱟᱜ ᱠᱚᱣᱟ, ᱱᱚᱝᱠᱟ ᱦᱚᱸ ᱧᱮᱞ ᱟᱠᱟᱱᱟ᱾ ᱚᱱᱟ ᱜᱟᱶᱛᱟ ᱨᱮ ᱯᱟᱛᱷᱟᱢ ᱠᱚᱠᱚ ᱦᱟᱛᱟᱣᱟ᱾ ᱦᱚᱸ, ᱩᱱᱠᱩᱣᱟᱜ ᱦᱚᱸ ᱢᱤᱫᱴᱟᱝ ᱫᱟᱭᱤᱛᱛᱚ ᱢᱮᱱᱟᱜᱼᱟ᱾ ᱟᱢ ᱡᱟᱦᱟᱸ ᱠᱟᱛᱷᱟᱢ ᱞᱟᱹᱭ ᱠᱮᱫᱟ, ᱟᱹᱰᱤ ᱢᱟᱨᱟᱝ ᱢᱤᱫᱴᱟᱝ ᱟᱸᱜᱤᱵᱷᱟᱨ ᱢᱮᱱᱟᱜ ᱛᱟᱠᱚᱣᱟ᱾ ᱠᱞᱟᱵᱽ ᱯᱟᱦᱴᱟ ᱠᱷᱚᱱ ᱦᱚᱸ ᱵᱤᱜᱽᱜᱟᱱ ᱪᱮᱛᱚᱱᱟ ᱱᱮ ᱦᱚᱲ ᱠᱚᱴᱷᱮᱱ ᱥᱚᱫᱚᱨ ᱨᱮᱱᱟᱜ ᱟᱹᱰᱤ ᱢᱟᱨᱟᱝ ᱦᱟᱛᱟᱣ ᱫᱟᱲᱮᱭᱟᱜᱼᱟ ᱠᱚ᱾ ᱩᱱᱠᱩ ᱠᱚ ᱚᱱᱟ ᱠᱟᱹᱢᱤ ᱦᱚᱨᱟ ᱠᱚ ᱦᱟᱛᱟᱣ ᱫᱟᱲᱮᱭᱟᱜᱼᱟ ᱠᱚ᱾ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, ᱵᱤᱜᱽᱜᱟᱱ ᱯᱟᱛᱷᱟᱢ ᱨᱮᱱᱟᱜ ᱠᱟᱛᱷᱟ᱾ ᱦᱚᱸᱜᱼᱚ ᱱᱚᱝᱠᱟᱱᱟᱜ ᱢᱤᱫᱴᱟᱝ ᱯᱟᱛᱷᱟᱢ ᱨᱮᱭᱟᱜ, ᱡᱟᱦᱟᱸ ᱯᱟᱛᱷᱟᱢ ᱨᱮ ᱮᱠᱮᱱ ᱵᱤᱜᱽᱜᱟᱱ ᱤᱫᱤ ᱠᱟᱛᱮᱫ ᱜᱮ ᱚᱞ ᱠᱚ ᱪᱷᱟᱯᱟ ᱥᱚᱫᱚᱨᱚᱜᱼᱟ, ᱟᱵᱚᱣᱟᱜ ᱡᱟᱦᱟᱸ ᱥᱟᱱᱛᱟᱲᱤ ᱛᱮ ᱯᱟᱛᱷᱟᱢ ᱠᱚ ᱪᱷᱟᱯᱟ ᱥᱚᱫᱚᱨᱚᱜ ᱠᱟᱱ ᱛᱟᱵᱚᱱᱟ, ᱚᱱᱟ ᱫᱚᱢ ᱞᱟᱹᱭ ᱠᱮᱫᱟ ᱮᱠᱮᱱ ᱥᱟᱶᱦᱮᱫ ᱤᱫᱤ ᱠᱟᱛᱮᱫ ᱜᱮ᱾ ᱵᱤᱜᱽᱜᱟᱱ ᱯᱟᱛᱷᱟᱢ ᱨᱮᱱᱟᱜ ᱞᱟᱹᱠᱛᱤ ᱛᱤᱱᱟᱹᱜ ᱢᱮᱱᱟᱜᱼᱟ? ᱵᱤᱜᱽᱜᱟᱱ ᱯᱟᱛᱷᱟᱢ ᱨᱮᱭᱟᱜ ᱞᱟᱹᱠᱛᱤ ᱫᱚ ᱟᱭᱢᱟ ᱜᱮ ᱢᱮᱱᱟᱜᱼᱟ᱾ ᱵᱤᱜᱽᱜᱟᱱ ᱯᱟᱛᱷᱟᱢ ᱟᱵᱚ ᱛᱟᱞᱟ ᱨᱮᱦᱚᱸ ᱵᱟᱝ ᱩᱰᱩᱝ ᱠᱟᱱᱟ, ᱚᱱᱠᱟ ᱫᱚ ᱵᱟᱝ᱾ ᱥᱟᱬᱮᱥ ᱛᱟᱨᱟᱥ ᱢᱮᱱᱛᱮ ᱢᱤᱫᱴᱟᱝ ᱩᱰᱤᱥᱟ ᱠᱷᱚᱱ ᱯᱟᱛᱷᱟᱢ ᱫᱚ ᱩᱪᱷᱟᱹᱱᱚᱜ ᱠᱟᱱ ᱛᱟᱦᱮᱸᱫ ᱜᱮ, ᱱᱤᱛ ᱫᱚ ᱢᱮᱱᱠᱷᱟᱱ ᱦᱟᱹᱯᱤᱫ ᱟᱠᱟᱱᱟ᱾ ᱛᱚ ᱱᱤᱛᱚᱜ ᱫᱚ ᱟᱨᱚ ᱰᱷᱮᱨ ᱠᱟᱭ ᱛᱮᱜᱮ ᱱᱚᱣᱟ ᱨᱮᱭᱟᱜ ᱫᱚ ᱞᱟᱹᱠᱛᱤ ᱢᱮᱱᱟᱜᱼᱟ᱾ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ ᱟᱨᱦᱚᱸ, ᱟᱵᱚ ᱦᱚᱲ ᱦᱚᱯᱚᱱ ᱛᱟᱞᱟ ᱨᱮᱫᱚ ᱩᱱᱟᱹᱜ ᱵᱤᱜᱽᱜᱟᱱ ᱪᱮᱛᱚᱱᱟ ᱵᱟᱹᱱᱩᱜ ᱛᱟᱵᱚᱱᱟ᱾ ᱦᱚᱸᱜᱼᱚᱭ ᱡᱮ ᱵᱟᱹᱱᱩᱜ ᱛᱟᱵᱚᱱᱟ, ᱱᱚᱣᱟ ᱠᱷᱟᱹᱛᱤᱨ ᱚᱠᱟ ᱞᱮᱠᱟᱱ ᱟᱱᱟᱴ ᱠᱚ, ᱚᱠᱟ ᱞᱮᱠᱟᱱ ᱟᱡᱷᱟᱴ ᱠᱚ ᱟᱵᱚᱣᱟᱜ ᱥᱚᱢᱟᱡᱽ ᱨᱮ ᱪᱷᱩᱲᱭᱟᱹᱜ ᱠᱟᱱᱟ? ᱢᱤᱫ ᱵᱟᱨ ᱠᱟᱛᱷᱟ ᱫᱚᱢ ᱞᱟᱹᱭ ᱟᱠᱟᱫ ᱛᱟᱵᱚᱱᱟ, ᱮᱱᱛᱮ ᱨᱮᱦᱚᱸ ᱡᱩᱫᱤ ᱠᱟᱹᱴᱤᱡ ᱮᱢ ᱞᱟᱹᱭ ᱛᱟᱵᱚᱱᱟ᱾ ᱱᱚᱣᱟ ᱠᱚᱨᱮ ᱡᱮᱞᱮᱠᱟ ᱠᱚᱞᱮᱨᱟ ᱤᱫᱤ ᱠᱟᱛᱮ ᱢᱤᱫ ᱨᱚᱠᱚᱢ ᱟᱸᱫᱷᱟ ᱯᱟᱹᱛᱭᱟᱹᱣ ᱢᱮᱱᱟᱜ ᱛᱟᱵᱚᱱᱟ, ᱡᱮ ᱠᱩᱥᱴᱷᱚ ᱟᱡᱟᱨ ᱤᱫᱤ ᱠᱟᱛᱮ ᱟᱭᱢᱟ ᱟᱸᱫᱷᱟ ᱯᱟᱹᱛᱭᱟᱹᱣ ᱢᱮᱱᱟᱜᱼᱟ᱾ ᱠᱩᱥᱴᱷᱚ ᱟᱡᱟᱨ ᱦᱩᱭ ᱞᱮᱱᱠᱷᱟᱱ ᱟᱭᱢᱟ ᱦᱚᱲ ᱜᱮ ᱟᱛᱳ ᱵᱟᱦᱨᱮ ᱠᱚᱵᱚᱱ ᱚᱲᱟᱜ ᱟᱠᱚᱣᱟ, ᱵᱤᱨ ᱫᱷᱟᱨᱮ ᱵᱚᱱ ᱚᱲᱟᱜ ᱟᱠᱚᱣᱟ᱾ ᱢᱮᱱᱠᱷᱟᱱ ᱠᱩᱥᱴᱷᱚ ᱟᱡᱟᱨ ᱫᱚ ᱪᱮᱫ ᱞᱟᱹᱜᱤᱫ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱱᱚᱜᱼᱱᱟ ᱡᱩᱫᱤ ᱡᱚᱛᱷᱟᱛ ᱥᱟᱺᱦᱤᱡ ᱵᱟᱰᱟᱭ ᱦᱩᱭᱩᱜ ᱛᱟᱵᱚᱱ ᱠᱷᱟᱱ, ᱮᱱᱠᱷᱟᱱ ᱫᱚ ᱵᱤᱜᱽᱜᱟᱱᱤᱠ ᱜᱮᱭᱟᱱ ᱛᱟᱦᱮᱱ ᱨᱮᱭᱟᱜ ᱫᱚᱨᱠᱟᱨ ᱢᱮᱱᱟᱜᱼᱟ᱾ ᱟᱫᱚ ᱚᱱᱟᱛᱮ ᱚᱱᱟ ᱵᱤᱜᱽᱜᱟᱱ ᱪᱮᱛᱚᱱᱟ ᱨᱮᱭᱟᱜ ᱫᱚ ᱵᱤᱥᱮᱥ ᱤᱭᱟᱹ ᱢᱮᱱᱟᱜᱼᱟ ᱟᱨᱠᱤ᱾ ᱫᱚᱨᱠᱟᱨ ᱢᱮᱱᱟᱜᱼᱟ᱾ ᱫᱚᱨᱠᱟᱨ ᱢᱮᱱᱟᱜᱼᱟ᱾ ᱮᱪᱷᱟᱲᱟ ᱱᱚᱜᱼᱚᱭ ᱵᱤᱧ ᱜᱮᱨ ᱞᱮᱠᱷᱟᱱ ᱟᱹᱰᱤ ᱦᱚᱲ ᱫᱚ ᱚᱡᱷᱟ ᱴᱷᱮᱱ ᱵᱚ ᱫᱟᱹᱲᱟ, ᱢᱮᱱᱠᱷᱟᱱ ᱡᱷᱚᱛᱚ ᱵᱤᱧᱟᱜ ᱡᱮ ᱵᱤᱥ ᱵᱟᱹᱱᱩᱜᱼᱟ, ᱮᱵᱚᱝ ᱚᱠᱚᱭ ᱚᱠᱟ ᱞᱮᱠᱟᱱ ᱵᱤᱧ ᱠᱚ ᱜᱮᱨ ᱞᱮᱠᱷᱟᱱ ᱫᱚ ᱪᱤᱠᱟᱹᱛᱮᱢ ᱧᱮᱞ ᱴᱷᱤᱠᱟᱹᱭᱟ ᱡᱮ ᱚᱱᱟ ᱫᱚ ᱵᱤᱥᱟᱱ ᱵᱤᱧ ᱠᱟᱱᱟᱭ ᱥᱮ ᱵᱟᱝ ᱠᱟᱱᱟᱭ, ᱱᱚᱜᱼᱚ ᱱᱟ ᱠᱚ ᱵᱟᱰᱟᱭ ᱫᱟᱲᱮᱭᱟᱜᱼᱟ᱾ ᱚᱱᱟ ᱠᱚ ᱪᱮᱛᱚᱱᱟ ᱟᱹᱜᱩ ᱨᱮᱱᱟᱜ ᱢᱤᱫᱴᱟᱝ ᱞᱟᱹᱠᱛᱤ ᱢᱮᱱᱟᱜᱼᱟ᱾ ᱟᱨ ᱱᱚᱣᱟ ᱥᱟᱶ ᱥᱟᱶᱛᱮ ᱚᱱᱠᱟᱱ ᱵᱤᱥᱚᱭ ᱪᱮᱛᱟᱱ ᱨᱮ ᱵᱤᱜᱽᱜᱟᱱ ᱪᱮᱛᱚᱱᱟ ᱵᱤᱥᱚᱭ ᱵᱟᱵᱚᱫ ᱛᱮ ᱜᱟᱞᱢᱟᱨᱟᱣ ᱨᱮ ᱟᱨ ᱢᱤᱫᱴᱟᱝ ᱠᱟᱛᱷᱟ ᱦᱮᱡ ᱜᱚᱫᱚᱜᱼᱟ, ᱚᱱᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱨᱮᱱᱟᱜ ᱠᱟᱛᱷᱟ ᱠᱚᱢ ᱞᱟᱹᱭᱮᱫ ᱛᱟᱦᱮᱸᱫ, ᱟᱵᱚ ᱥᱚᱢᱟᱡᱽ ᱨᱮᱫᱚ ᱰᱟᱹᱱ ᱰᱟᱹᱯᱟᱹᱱ ᱚᱱᱠᱟᱱᱟᱜ ᱠᱮᱥ ᱠᱚ ᱫᱚᱢᱮ ᱱᱮᱛᱟᱨ ᱦᱚᱸ ᱧᱮᱞᱚᱜ ᱠᱟᱱ ᱜᱮᱭᱟ, ᱜᱷᱚᱴᱟᱜ ᱠᱟᱱ ᱜᱮᱭᱟ᱾ ᱦᱚᱸᱜᱼᱚᱭ ᱡᱮ ᱦᱚᱸᱜᱼᱚ ᱱᱚᱝᱠᱟᱱᱟᱜ ᱜᱷᱚᱴᱚᱱᱟ ᱟᱵᱚᱣᱟᱜ ᱥᱚᱢᱟᱡᱽ ᱨᱮ ᱜᱷᱚᱴᱟᱜ ᱠᱟᱱᱟ, ᱱᱚᱣᱟ ᱫᱚ ᱢᱤᱫᱴᱟᱝ ᱟᱸᱫᱷᱟ ᱯᱟᱹᱛᱭᱟᱹᱣ ᱵᱚᱱ ᱞᱟᱹᱭ ᱮᱫᱟ᱾ ᱦᱚᱸᱜᱼᱚ ᱱᱟ ᱡᱩᱫᱤ ᱵᱤᱜᱽᱜᱟᱱ ᱪᱮᱛᱚᱱᱟ ᱟᱵᱚ ᱦᱚᱲ ᱛᱟᱞᱟᱨᱮ ᱛᱟᱦᱮᱸ ᱠᱚᱜᱼᱟ, ᱛᱟᱦᱚᱞᱮ ᱠᱤ ᱟᱢᱟᱜ ᱢᱚᱱᱮ ᱦᱩᱭᱩᱜᱼᱟ ᱱᱚᱣᱟ ᱜᱷᱚᱴᱚᱱᱟ ᱠᱚ ᱵᱟᱝ ᱦᱩᱭ ᱠᱚᱜᱼᱟ? ᱵᱟᱝ, ᱱᱚᱣᱟ ᱠᱚᱫᱚ ᱥᱟᱦᱟ ᱩᱛᱟᱹᱨ ᱠᱚᱜᱼᱟ᱾ ᱡᱩᱫᱤ ᱵᱤᱜᱽᱜᱟᱱ ᱪᱮᱛᱚᱱᱟ ᱛᱟᱦᱮᱸ ᱠᱚᱜ ᱛᱟᱵᱚᱱᱟ᱾ ᱡᱚᱛᱷᱟᱛ ᱥᱟᱺᱦᱤᱡ ᱜᱮᱭᱟᱱ ᱵᱚᱱ ᱧᱟᱢ ᱞᱮᱠᱷᱟᱱ ᱫᱚ ᱚᱱᱟ ᱠᱚᱫᱚ ᱵᱟᱝ ᱛᱟᱦᱮᱱᱟ᱾ ᱟᱢᱟᱜ ᱪᱮᱫ ᱞᱟᱹᱭ ᱛᱮᱱᱟᱜ ᱟᱵᱚ ᱦᱚᱲ ᱠᱚᱴᱷᱮᱱ ᱡᱮ ᱵᱤᱜᱽᱜᱟᱱ ᱪᱮᱛᱚᱱᱟ ᱟᱹᱜᱩ ᱞᱟᱹᱜᱤᱫ ᱛᱤᱱᱟᱹᱜ ᱵᱚᱱ ᱨᱤᱠᱟᱹᱭᱟ? ᱵᱤᱜᱽᱜᱟᱱ ᱪᱮᱛᱚᱱᱟ ᱟᱹᱜᱩ ᱞᱟᱹᱜᱤᱫ ᱛᱮᱫᱚ ᱟᱵᱚ ᱫᱚ ᱱᱤᱛᱚᱜ ᱢᱟᱱᱮ ᱡᱳᱨ ᱠᱚᱫᱚᱢ ᱛᱮ ᱞᱟᱦᱟ, ᱯᱟᱹᱣᱲᱤ ᱞᱟᱦᱟ ᱦᱩᱭᱩᱜ ᱛᱟᱵᱚᱱᱟ ᱮᱵᱚᱝ ᱠᱟᱹᱢᱤ ᱦᱚᱨᱟ ᱠᱚ ᱥᱟᱵ ᱦᱩᱭᱩᱜ ᱛᱟᱵᱚᱱᱟ᱾ ᱠᱟᱹᱢᱤ ᱦᱚᱨᱟ ᱥᱟᱵ ᱠᱟᱹᱢᱤ ᱦᱚᱨᱟ ᱠᱚ ᱥᱟᱵ ᱦᱩᱭᱩᱜ ᱛᱟᱵᱚᱱᱟ᱾ ᱡᱟᱦᱟᱸ ᱠᱟᱛᱷᱟ ᱞᱟᱝ ᱞᱟᱹᱭ ᱠᱮᱫᱟ, ᱠᱞᱟᱵᱽ ᱠᱚᱣᱟᱜ ᱢᱤᱫᱴᱟᱝ ᱠᱟᱹᱢᱤ ᱢᱮᱱᱟᱜ ᱛᱟᱠᱚᱣᱟ᱾ ᱡᱟᱦᱟᱸ ᱯᱟᱛᱷᱟᱢ ᱠᱚ ᱩᱪᱷᱟᱹᱱᱚᱜ ᱠᱟᱱᱟ, ᱚᱱᱟ ᱠᱚᱨᱮ ᱵᱤᱜᱽᱜᱟᱱ ᱵᱤᱥᱚᱭᱚᱠ ᱠᱩᱠᱞᱤ ᱦᱮᱯᱮᱨᱟᱣ, ᱠᱩᱠᱞᱤ ᱛᱮᱞᱟ ᱟᱨ ᱚᱱᱟ ᱚᱞ ᱵᱮᱞ ᱦᱮᱯᱮᱨᱟᱣ, ᱱᱚᱣᱟ ᱠᱚᱦᱚᱸ ᱥᱮᱞᱮᱫ ᱱᱚᱣᱟ ᱫᱚ ᱟᱹᱰᱤ ᱫᱚᱦᱚ ᱫᱚᱨᱠᱟᱨ᱾ ᱜᱚᱱᱚᱝ ᱟᱱᱟᱜ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱥᱚᱨᱠᱟᱨ ᱯᱟᱦᱴᱟ ᱠᱷᱚᱱ ᱡᱟᱦᱟᱸ ᱯᱟᱛᱷᱟᱢ ᱪᱷᱟᱯᱟ ᱥᱚᱫᱚᱨᱚᱜ ᱠᱟᱱ ᱛᱟᱵᱚᱱᱟ, ᱯᱚᱪᱷᱤᱢ ᱵᱟᱝᱞᱟ ᱯᱚᱛᱨᱤᱠᱟ, ᱚᱱᱟ ᱥᱟᱞᱟᱜ ᱫᱚ ᱟᱢ ᱡᱚᱯᱲᱟᱣ ᱢᱮᱱᱟᱜ ᱢᱮᱭᱟ᱾ ᱚᱱᱟ ᱯᱚᱛᱨᱤᱠᱟ ᱨᱮ ᱵᱤᱜᱽᱜᱟᱱ ᱵᱤᱥᱚᱭ ᱵᱟᱵᱚᱫ ᱛᱮ ᱟᱯᱮ ᱚᱠᱟ ᱞᱮᱠᱟ ᱯᱮ ᱪᱤᱱᱛᱟᱹ ᱵᱷᱟᱵᱽᱱᱟᱭᱮᱫᱟ? ᱱᱚᱣᱟ ᱫᱚ ᱟᱥᱚᱞᱮ ᱥᱚᱨᱠᱟᱨᱤ ᱯᱟᱛᱷᱟᱢ ᱠᱟᱱᱟ ᱛᱚ᱾ ᱟᱫᱚ ᱱᱚᱣᱟ ᱨᱮᱫᱚ ᱥᱚᱨᱠᱟᱨᱟᱜ ᱠᱟᱛᱷᱟ ᱜᱮ ᱰᱷᱮᱨ ᱠᱟᱭ ᱛᱮᱫᱚ ᱪᱷᱟᱯᱟᱜᱼᱟ᱾ ᱥᱚᱨᱠᱟᱨᱟᱜ ᱠᱟᱹᱢᱤ ᱦᱚᱨᱟ ᱠᱚ ᱤᱫᱤ ᱠᱟᱛᱮ ᱜᱮ ᱪᱷᱟᱯᱟ ᱥᱚᱫᱚᱨᱚᱜᱼᱟ᱾ ᱚᱱᱟ ᱮᱴᱟᱜ ᱵᱤᱥᱚᱭ ᱤᱫᱤ ᱠᱟᱛᱮ ᱚᱱᱠᱟ ᱵᱷᱟᱵᱽ ᱛᱮᱫᱚ ᱵᱟᱝ ᱪᱷᱟᱯᱟ ᱥᱚᱫᱚᱨ ᱟᱠᱟᱱᱟ᱾ ᱵᱟᱝ ᱪᱷᱟᱯᱟ ᱥᱚᱫᱚᱨ ᱟᱠᱟᱱᱟ᱾ ᱟᱪᱪᱷᱟ᱾ ᱛᱚᱵᱮ ᱨᱤᱠᱟᱹ ᱞᱮᱠᱷᱟᱱ ᱫᱚ ᱚᱱᱟ ᱦᱚᱸ ᱜᱟᱱᱚᱜ ᱜᱮᱭᱟ ᱦᱩᱱᱟᱹᱝ᱾ ᱦᱮᱸ, ᱨᱤᱠᱟᱹᱭ ᱛᱟᱵᱚᱱ ᱯᱮ᱾ ᱱᱚᱣᱟ ᱟᱸᱥ ᱜᱮ ᱫᱚᱦᱚ ᱦᱩᱭᱩᱜ ᱠᱟᱱᱟ᱾ ᱟᱨ ᱛᱮᱦᱮᱧ ᱟᱞᱟᱝ ᱡᱟᱦᱟᱸ ᱞᱟᱝ ᱜᱟᱞᱢᱟᱨᱟᱣ ᱮᱫᱟ, ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ ᱟᱹᱜᱩ ᱨᱮᱱᱟᱜ ᱠᱟᱛᱷᱟ ᱞᱟᱝ ᱜᱟᱞᱢᱟᱨᱟᱣ ᱮᱫᱟ᱾ ᱟᱨ ᱦᱚᱸᱜᱼᱚ ᱱᱟ ᱜᱟᱞᱢᱟᱨᱟᱣ ᱟᱸᱡᱚᱢ ᱠᱟᱛᱮᱫ ᱟᱵᱚ ᱦᱚᱲ ᱠᱚ ᱛᱟᱞᱟᱨᱮ ᱱᱟᱥᱮᱱᱟᱜ ᱦᱚᱸ ᱡᱩᱫᱤ ᱢᱤᱫᱴᱟᱝ ᱪᱮᱛᱚᱱᱟ ᱟᱹᱜᱩ ᱨᱮᱱᱟᱜ ᱠᱚ ᱨᱤᱠᱟᱹᱭᱟ, ᱛᱟᱦᱚᱞᱮ ᱟᱞᱟᱝ ᱞᱟᱝ ᱢᱚᱱᱮᱭᱟ ᱡᱮ ᱟᱞᱟᱝᱟᱜ ᱜᱟᱞᱢᱟᱨᱟᱣ ᱡᱚᱛᱷᱟᱛ ᱟᱠᱟᱱᱟ ᱢᱮᱱᱛᱮ ᱢᱚᱱᱮ ᱦᱩᱭᱩᱜᱼᱟ᱾ ᱢᱩᱨᱢᱩ ᱜᱚᱢᱠᱮ, ᱛᱮᱦᱮᱧᱟᱜ ᱜᱟᱞᱢᱟᱨᱟᱣ ᱫᱚ ᱛᱟᱦᱚᱞᱮ ᱠᱷᱟᱱ ᱱᱚᱰᱮ ᱜᱮᱞᱟᱝ ᱢᱩᱪᱟᱹᱫ ᱮᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ ᱵᱟᱵᱚᱫ ᱛᱮ ᱥᱚᱛᱮᱥᱥᱚᱨ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱵᱟᱵᱚᱫ ᱛᱮ ᱛᱷᱩᱛᱤ᱾ ᱛᱷᱩᱛᱤᱭᱟᱭ ᱫᱩᱨᱜᱟᱫᱟᱥ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱩᱱᱟᱹᱨᱟᱢ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱯᱷᱩᱞᱢᱩᱱᱤ ᱢᱟᱱᱰᱤ ᱟᱨ ᱵᱟᱝᱜᱤ ᱦᱮᱢᱵᱨᱚᱢ᱾